ᱱᱚᱣᱟ ᱠᱟᱱᱟ, ᱚᱱᱟ ᱮᱨᱤᱭᱟ ᱨᱮ ᱯᱮᱥᱟᱠ ᱜᱨᱟᱢ ᱥᱚᱵᱷᱟ ᱣᱟᱞᱟ ᱦᱚᱲ ᱱᱚᱣᱟ ᱠᱚ ᱞᱟᱹᱭ ᱟᱠᱚ ᱠᱟᱱ ᱛᱟᱦᱮᱸᱫ, ᱟᱵᱚᱣᱟᱜ ᱟᱹᱛᱩ ᱨᱮᱫᱚ ᱟᱵᱚᱣᱟᱜ ᱨᱟᱡᱽ᱾ ᱚᱸᱰᱮ ᱫᱚ ᱯᱩᱞᱤᱥ ᱠᱚ ᱦᱤᱡᱩᱜ, ᱯᱷᱚᱨᱮᱥᱴ ᱵᱤᱵᱷᱟᱜᱽ ᱠᱚ ᱦᱤᱡᱩᱜ, ᱵᱟᱵᱚ ᱵᱚᱞᱚ ᱦᱚᱪᱚ ᱠᱚᱣᱟ, ᱫᱟᱞ ᱠᱚᱣᱟ ᱵᱚ, ᱛᱚᱞ ᱠᱚᱣᱟ ᱵᱚ᱾ ᱚᱱᱠᱟ ᱠᱮᱫ ᱛᱮᱠᱚ ᱠᱚ ᱟᱨᱮᱥᱴ ᱦᱚᱪᱚᱭᱮᱱᱟ, ᱯᱷᱤᱨ ᱯᱷᱟᱭᱤᱱ ᱦᱚᱪᱚᱭᱮᱱᱟ ᱠᱚ᱾ ᱛᱚ ᱤᱱᱟᱹ ᱠᱷᱟᱱ ᱯᱮᱥᱟᱠ ᱜᱨᱟᱢ ᱥᱚᱵᱷᱟ ᱣᱟᱞᱟ ᱞᱤᱰᱟᱨ ᱠᱚ ᱚᱠᱟᱭᱮᱱᱟ ᱪᱮ ᱪᱮᱫ ᱠᱚ ᱪᱮᱠᱟ ᱠᱮᱜᱼᱟ, ᱚᱱᱟ ᱛᱚ ᱵᱟᱰᱟᱭ ᱫᱚᱨᱠᱟᱨ᱾ ᱛᱚ ᱟᱥᱞᱤ ᱡᱤᱱᱤᱥ ᱢᱟ ᱵᱟᱯᱮ ᱵᱟᱰᱟᱭ᱾ ᱴᱷᱤᱠ ᱜᱮᱭᱟ᱾ ᱟᱫᱚ ᱥᱟᱨ, ᱚᱸᱰᱮ ᱫᱚ ᱚᱱᱠᱟ ᱯᱮᱥᱟ ᱵᱟᱞᱟ ᱫᱚ ᱪᱮᱫ ᱦᱚᱸ ᱵᱟᱠᱚ ᱪᱤᱠᱟᱹ ᱟᱠᱟᱫᱼᱟ᱾ ᱩᱱᱠᱩ ᱫᱚ ᱛᱩᱨᱩᱭ ᱦᱚᱲ ᱠᱚ ᱟᱨᱮᱥᱴ ᱠᱮᱫ ᱠᱚᱣᱟ᱾ ᱟᱨ ᱛᱩᱨᱩᱭ ᱦᱚᱲ ᱠᱷᱚᱱ ᱫᱚ ᱯᱮᱥᱟ ᱨᱤᱱ ᱠᱚ ᱛᱟᱦᱮᱸ ᱠᱟᱱᱟ ᱠᱤᱪᱷᱩ ᱠᱟᱹᱢᱤᱭᱟᱹ ᱞᱮᱠᱟᱛᱮ ᱯᱮ ᱦᱚᱲ, ᱟᱨ ᱠᱤᱪᱷᱩ ᱫᱚ ᱮᱴᱟᱜ ᱦᱚᱲ ᱠᱚ ᱛᱟᱦᱮᱸ ᱠᱟᱱᱟ᱾ ᱟᱫᱚ ᱚᱱᱟ ᱵᱷᱤᱛᱨᱤ ᱠᱷᱚᱱ ᱜᱮ ᱢᱤᱫᱴᱟᱝ ᱠᱚ ᱮᱠᱥ ᱥᱚᱨᱯᱚᱧᱪ ᱢᱮᱱᱮ ᱛᱟᱦᱮᱸ ᱠᱟᱱ ᱛᱟᱠᱚᱣᱟ, ᱥᱚᱨᱯᱚᱧᱪ, ᱩᱱᱠᱩ ᱠᱚᱠᱚ ᱛᱩᱨᱩᱭ ᱦᱚᱲ ᱠᱚ ᱡᱮᱞ ᱞᱮᱫ ᱠᱚᱣᱟ᱾ ᱟᱨ ᱡᱩᱨᱤᱢᱟᱱᱟ ᱫᱚ ᱥᱟᱨ 3300 ᱠᱟᱛᱮ ᱠᱚ ᱡᱩᱨᱤᱢᱟᱱᱟ ᱟᱠᱟᱫ ᱠᱚᱣᱟ᱾ ᱟᱨ ᱯᱮᱥᱟ ᱫᱚ ᱚᱸᱰᱮ ᱩᱱᱠᱩ ᱪᱮᱛᱟᱱ ᱨᱮᱫᱚ ᱪᱮᱫ ᱦᱚᱸ ᱵᱟᱭ ᱪᱤᱠᱟᱹ, ᱢᱟᱱᱮ ᱪᱮᱫ ᱩᱱᱠᱩ ᱠᱚ ᱟᱨᱮᱥᱴ ᱮᱱ ᱨᱮᱦᱚᱸ ᱜᱮ ᱯᱮᱥᱟ ᱫᱚ ᱚᱸᱰᱮ ᱫᱚ ᱜᱟᱭᱮᱵ ᱟᱠᱟᱱ ᱞᱮᱠᱟ ᱜᱮ ᱛᱟᱦᱮᱸ ᱠᱟᱱᱟ ᱢᱮᱱᱛᱮ ᱱᱩᱠᱤᱱ ᱠᱤᱱ ᱞᱟᱹᱭ ᱠᱮᱫ ᱛᱟᱵᱚᱱᱟ᱾ ᱴᱷᱤᱠ ᱜᱮᱭᱟ, ᱟᱫᱚ ᱤᱱᱟᱹ ᱠᱷᱟᱱ ᱛᱚ ᱟᱵᱚ ᱵᱚᱞᱚᱱ ᱫᱚᱨᱠᱟᱨ ᱱᱤᱛ ᱫᱚ᱾ ᱟᱯᱮ ᱵᱟᱨ ᱵᱟᱨ ᱯᱮ ᱞᱟᱹᱭᱮᱫ ᱛᱟᱦᱮᱸᱫ ᱵᱚᱱᱢᱟᱞᱤ ᱦᱟᱸᱥᱫᱟ ᱦᱚᱸ ᱪᱮ ᱚᱸᱰᱮ ᱫᱚ ᱦᱚᱲ ᱵᱩᱡᱷᱟᱹᱣ ᱟᱹᱰᱤ ᱢᱩᱥᱠᱤᱞ ᱜᱮᱭᱟ᱾ ᱡᱮᱛᱮ ᱯᱮᱥᱟ ᱜᱨᱟᱢ ᱥᱚᱵᱷᱟ ᱥᱟᱞᱟᱜ ᱠᱚ ᱜᱟᱛᱮ ᱟᱠᱟᱱᱟ᱾ ᱟᱫᱚ ᱩᱱᱠᱩᱣᱟᱜ ᱡᱟᱦᱟᱸ ᱱᱟᱨᱟ ᱪᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚ ᱟᱹᱛᱩ ᱨᱮ ᱪᱤᱞᱤ ᱦᱚᱸ ᱵᱟᱠᱚ ᱵᱚᱞᱚ ᱫᱟᱲᱮᱭᱟᱜᱼᱟ᱾ ᱟᱫᱚ ᱱᱚᱜᱼᱚᱭ ᱦᱟᱹᱛᱤ ᱥᱟᱞᱟᱜ ᱯᱩᱞᱤᱥ ᱠᱚ ᱵᱚᱞᱚᱭᱮᱱᱟ ᱟᱨ ᱱᱩᱠᱩ ᱠᱚ ᱟᱨᱮᱥᱴ ᱮᱱᱟ, ᱯᱷᱟᱭᱤᱱ ᱮᱢᱚᱜ ᱦᱩᱭᱟᱫ ᱠᱚᱣᱟ᱾ ᱤᱱᱟᱹᱠᱷᱟᱱ ᱟᱵᱚ ᱟᱹᱛᱩ ᱨᱮ ᱟᱵᱚᱣᱟᱜ ᱨᱟᱡᱽ ᱫᱚ ᱩᱠᱩᱨᱤᱡ? ᱴᱷᱤᱠ ᱜᱮᱭᱟ, ᱢᱟ ᱟᱢᱟᱜ ᱠᱷᱚᱵᱚᱨ᱾ ᱟᱫᱚ ᱱᱤᱨᱚᱧᱡᱚᱱ ᱛᱮᱠᱚ ᱚᱸᱰᱮ ᱵᱷᱤᱡᱤᱴ ᱫᱚᱨᱠᱟᱨ, ᱚᱱᱟ ᱟᱹᱛᱩ 5-6 ᱠᱤᱞᱳᱢᱤᱴᱟᱨ ᱜᱮ ᱢᱮᱱᱟᱜ ᱠᱷᱟᱱ ᱫᱚ, ᱩᱱᱠᱩ ᱟᱢ ᱯᱷᱳᱱ ᱛᱮ ᱞᱟᱹᱭ ᱟᱠᱚ ᱢᱮ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱞᱮ ᱦᱮᱡ ᱟᱠᱟᱱᱟ, ᱧᱟᱯᱟᱢ ᱧᱮᱯᱮᱞ ᱪᱮᱫ ᱠᱚ ᱦᱩᱭ ᱞᱮᱱᱟ ᱵᱟᱰᱟᱭ ᱡᱚᱝ ᱞᱮᱠᱟ᱾ ᱥᱮᱱ ᱞᱮᱱᱠᱷᱟᱱ ᱛᱚ ᱟᱹᱰᱤ ᱜᱟᱱ ᱠᱟᱛᱷᱟ ᱨᱟᱠᱟᱵᱼᱟ᱾ ᱦᱳᱭ᱾ ᱟᱫᱚ ᱚᱱᱟ ᱦᱤᱥᱟᱹᱵ ᱛᱮ ᱵᱟᱯᱮ ᱯᱨᱳᱜᱨᱮᱥ ᱮᱜᱼᱟ᱾ ᱡᱟᱦᱟᱸ ᱫᱮᱠᱷᱚ, ᱡᱟᱦᱟᱸ ᱨᱮ ᱡᱟᱦᱟᱱᱟᱜ ᱜᱷᱚᱴᱚᱱᱟ ᱠᱚ ᱦᱩᱭ ᱞᱮᱱᱠᱷᱟᱱ, ᱚᱸᱰᱮ ᱟᱵᱚᱣᱟᱜ ᱠᱟᱹᱢᱤ ᱞᱟᱦᱟᱭ ᱨᱮ ᱟᱨᱦᱚᱸ ᱥᱩᱵᱤᱫᱷᱟᱜᱼᱟ᱾ ᱡᱮᱭᱥᱮ ᱱᱤᱛ ᱟᱹᱰᱤᱜᱟᱱ ᱟᱹᱛᱩ ᱨᱮ ᱟᱹᱰᱤᱜᱟᱱ ᱦᱚᱲ ᱠᱚ ᱰᱟᱸᱰᱚᱢ ᱵᱟᱨᱚᱱ, ᱢᱟᱱᱮ ᱥᱟᱢᱟᱡᱤᱠ ᱵᱟᱦᱤᱥᱠᱟᱨ ᱟᱠᱟᱫ ᱠᱚᱣᱟ᱾ ᱩᱱᱠᱩ ᱥᱟᱞᱟᱜ ᱧᱟᱯᱟᱢ ᱞᱮᱱᱠᱷᱟᱱ ᱩᱱᱠᱩ ᱟᱵᱚᱣᱟᱜ ᱜᱚᱲᱚ ᱠᱚ ᱠᱷᱚᱡᱟᱠᱚ ᱟᱨ ᱟᱵᱚ ᱜᱚᱲᱚ ᱮᱢᱟ ᱠᱚ ᱫᱚᱨᱠᱟᱨ᱾ ᱚᱱᱠᱟ ᱛᱮᱦᱚᱸ ᱟᱵᱚᱣᱟᱜ ᱵᱤᱪᱟᱹᱨ ᱫᱷᱟᱨᱟ ᱥᱚᱝᱜᱚᱴᱷᱚᱱ ᱥᱚᱢᱟᱡᱽ ᱨᱮ ᱯᱟᱥᱱᱟᱜᱼᱟ᱾ ᱟᱨ ᱵᱟᱵᱚ ᱥᱮᱱᱚᱜ ᱠᱷᱟᱱ ᱢᱟ ᱨᱩᱣᱟᱹᱜ ᱦᱚᱲ ᱞᱮᱠᱟ ᱚᱠᱚᱭ ᱜᱚᱲᱚᱣᱟᱭᱟ? ᱵᱟᱢ ᱜᱚᱲᱚᱣᱟᱭ ᱠᱷᱟᱱ ᱜᱩᱡᱩᱜᱼᱟᱭ᱾ ᱴᱷᱤᱠ ᱜᱮᱭᱟ, ᱢᱟ ᱛᱟᱵᱚ ᱟᱨ ᱚᱠᱚᱭ ᱠᱚ?